ᱡᱚᱦᱟᱨ ᱜᱮ᱾ ᱛᱮᱦᱮᱧ ᱳᱰᱤᱥᱟ ᱯᱚᱱᱚᱛ ᱞᱮ ᱥᱮᱴᱮᱨ ᱟᱠᱟᱱᱟ᱾ ᱟᱫᱚ ᱳᱰᱤᱥᱟ ᱯᱚᱱᱚᱛ ᱨᱤᱱᱤᱡ ᱢᱤᱫᱴᱟᱝ ᱯᱩᱨᱩᱫᱷᱩᱞ ᱞᱮ ᱧᱟᱢ ᱟᱠᱟᱫᱮᱭᱟ᱾ ᱩᱱᱤ ᱜᱮ ᱟᱡᱟᱜ ᱵᱩᱴᱟᱹᱭ ᱞᱟᱹᱭᱟ, ᱟᱡᱟᱜ ᱩᱯᱨᱩᱢᱮ ᱞᱟᱹᱭᱟ᱾ ᱢᱟ ᱛᱚᱵᱮ ᱜᱚᱢᱠᱮ, ᱟᱹᱵᱤᱱ ᱴᱷᱮᱱ ᱞᱮ ᱥᱮᱴᱮᱨ ᱟᱠᱟᱱᱟ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱦᱩᱭᱩᱜ ᱠᱟᱱᱟ ᱨᱟᱢᱪᱚᱸᱫᱽᱨᱚ ᱥᱚᱨᱮᱱ, ᱟᱹᱛᱩ ᱩᱥᱛᱤᱭᱟᱹ, ᱵᱞᱚᱠ ᱫᱚ ᱢᱩᱨᱩᱰᱟ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱟᱹᱵᱤᱱ ᱫᱚ ᱟᱹᱰᱤ ᱯᱩᱨᱩᱫᱷᱩᱞ ᱵᱤᱱ ᱧᱮᱞᱚᱜ ᱠᱟᱱᱟ᱾ ᱟᱹᱵᱤᱱ ᱞᱟᱹᱭᱟᱠᱚ ᱫᱚᱥᱟᱨ ᱵᱤᱥᱥᱚ ᱡᱩᱫᱽᱫᱷᱚ, ᱦᱳᱭ᱾ ᱚᱱᱟ ᱦᱚᱸᱵᱤᱱ ᱧᱮᱞ ᱟᱠᱟᱫᱼᱟ? ᱧᱮᱞ ᱟᱠᱟᱫᱼᱟ ᱞᱤᱧ᱾ ᱚᱱᱟ ᱫᱤᱛᱤᱭᱚ ᱢᱚᱦᱟ ᱥᱚᱢᱚᱨ ᱫᱚᱞᱤᱧ ᱧᱮᱞ ᱟᱠᱟᱫᱼᱟ, ᱢᱚᱦᱟ ᱡᱩᱫᱽᱫᱷᱚ ᱫᱚ᱾ ᱟᱪᱪᱷᱟ, ᱟᱹᱵᱤᱱᱟᱜ ᱱᱚᱣᱟ ᱩᱢᱮᱨ ᱫᱚ ᱛᱤᱱᱟᱹᱜ ᱱᱤᱛᱚᱜ? 90 ᱠᱷᱚᱱ ᱦᱚᱸ ᱯᱟᱨᱚᱢ ᱟᱠᱟᱱᱟ᱾ ᱦᱚᱸ, 90 ᱯᱟᱨᱚᱢᱚᱜ ᱠᱟᱱᱟ᱾ ᱱᱤᱛᱚᱜ ᱟᱹᱵᱤᱱ ᱪᱮᱫ ᱪᱮᱫ ᱠᱚᱵᱤᱱ ᱧᱮᱞ ᱟᱠᱟᱫᱼᱟ, ᱚᱱᱟ ᱠᱟᱹᱴᱤᱡ ᱟᱹᱵᱤᱱ ᱴᱷᱮᱱ ᱠᱷᱚᱱ ᱵᱟᱲᱟᱭ ᱥᱟᱱᱟᱭᱮᱫ ᱞᱮᱭᱟ, ᱚᱱᱟᱜᱮ ᱢᱤᱫ ᱵᱟᱨ ᱠᱟᱛᱷᱟ ᱦᱩᱱᱟᱹᱝ ᱵᱤᱱ ᱞᱟᱹᱭ ᱟᱞᱮᱭᱟ᱾ ᱵᱟᱦᱟ ᱥᱮ ᱢᱟᱜ ᱢᱚᱬᱮ ᱥᱮ ᱠᱟᱨᱟᱢ ᱵᱤᱱᱛᱤ ᱠᱚ ᱮᱢᱟᱱ ᱛᱮᱢᱟᱱ ᱵᱤᱱ ᱵᱟᱰᱟᱭᱟ, ᱚᱱᱟ ᱠᱚ ᱠᱟᱹᱴᱤᱡ ᱟᱞᱮ ᱵᱟᱰᱟᱭ ᱥᱟᱱᱟᱭᱮᱫ ᱞᱮᱭᱟ᱾ ᱠᱟᱨᱟᱢ ᱵᱤᱱᱛᱤ ᱫᱚ ᱦᱟᱸᱜ ᱵᱟᱹᱧ ᱵᱟᱲᱟᱭᱟ, ᱵᱩᱡᱷᱟᱹᱣ᱾ ᱠᱷᱟᱹᱞᱤ ᱟᱫᱚ ᱵᱟᱦᱟ ᱢᱟᱜ ᱢᱚᱬᱮ ᱫᱚ ᱦᱟᱸᱜ ᱟᱫᱚ ᱚᱱᱟ ᱵᱟᱞᱮ ᱵᱤᱱᱛᱤ ᱵᱟᱲᱟ ᱟᱠᱟᱫ ᱥᱮ᱾ ᱟᱪᱪᱷᱟ᱾ ᱟᱫᱚ ᱵᱟᱦᱟ ᱢᱟᱜ ᱢᱚᱬᱮ ᱥᱮᱨᱮᱧ ᱫᱚ ᱱᱟᱦᱟᱜ ᱟᱞᱮ ᱥᱮᱫᱟᱭ ᱠᱷᱚᱱ ᱤᱧ ᱟᱭᱳ ᱤᱧ ᱵᱟᱵᱟ ᱚᱱᱟ ᱨᱮᱱ ᱤᱭᱟᱹ ᱠᱤᱱ ᱛᱟᱦᱮᱸ ᱠᱟᱱᱟ, ᱚᱸᱰᱮ ᱠᱷᱚᱱ ᱜᱮ ᱤᱧ ᱫᱚ ᱱᱟᱦᱟᱜ ᱤᱧ ᱪᱮᱫ ᱫᱚᱦᱚ ᱟᱠᱟᱫᱼᱟ, ᱥᱮᱬᱟ ᱫᱚᱦᱚ ᱟᱠᱟᱫ ᱟᱹᱧ᱾ ᱟᱫᱚ ᱚᱱᱟ ᱡᱚᱛᱚ ᱜᱮ ᱱᱟᱦᱟᱜ, ᱚᱱᱟ ᱜᱮ ᱱᱟᱦᱟᱜ ᱢᱤᱫ ᱵᱟᱨ ᱯᱷᱮᱲᱟ ᱛᱤᱧ ᱱᱚᱣᱟ ᱥᱮᱱᱴᱟᱨ ᱛᱤᱧ ᱞᱟᱹᱭᱮᱜᱼᱟ᱾ ᱟᱪᱪᱷᱟ, ᱟᱨ ᱢᱤᱫ ᱠᱩᱠᱞᱤ, ᱡᱮ ᱵᱟᱦᱟ ᱟᱨ ᱢᱟᱜ ᱢᱚᱬᱮ ᱠᱤ ᱵᱷᱮᱜᱟᱨ ᱵᱷᱮᱜᱟᱨ ᱜᱮᱭᱟ? ᱚᱱᱟᱨᱮ ᱯᱷᱟᱨᱟᱠ ᱢᱮᱱᱟᱜᱼᱟ ᱡᱟᱦᱟᱱᱟᱜ? ᱚᱱᱟ ᱫᱚ ᱵᱟᱦᱟ ᱥᱮᱨᱮᱧ ᱫᱚ ᱢᱟᱜ ᱢᱚᱬᱮ ᱨᱮᱫᱚ ᱵᱟᱝ ᱢᱮᱥᱟᱜᱼᱟ᱾ ᱢᱟᱜ ᱢᱚᱬᱮ ᱥᱮᱨᱮᱧ ᱫᱚ ᱵᱟᱦᱟ ᱨᱮ ᱢᱮᱥᱟᱜᱼᱟ, ᱠᱤᱱᱛᱩ ᱵᱟᱦᱟ ᱥᱮᱨᱮᱧ ᱫᱚ ᱢᱟᱜ ᱢᱚᱬᱮ ᱨᱮᱫᱚ ᱵᱟᱠᱚ ᱢᱮᱥᱟᱭᱟ᱾ ᱚᱱᱟ ᱫᱚ᱾ ᱟᱪᱪᱷᱟ, ᱵᱟᱦᱟ ᱨᱤᱱ ᱫᱟᱲᱮ ᱟᱨ ᱢᱟᱜ ᱢᱚᱬᱮ ᱨᱤᱱ ᱫᱟᱲᱮ, ᱱᱩᱠᱩ ᱠᱤ ᱵᱷᱮᱜᱟᱨ ᱵᱷᱮᱜᱟᱨ ᱜᱮᱭᱟ ᱠᱚ ᱥᱮ ᱤᱱᱠᱩ ᱜᱮ? ᱟᱞᱮ ᱢᱟ ᱮᱱᱛᱮ ᱱᱚᱰᱮ ᱢᱟ ᱤᱱᱠᱩ ᱜᱮ, ᱢᱤᱫᱴᱟᱝ ᱯᱩᱸᱰ ᱵᱚᱫᱟ ᱟᱨ ᱢᱤᱫᱴᱟᱝ ᱦᱮᱲᱟ ᱤᱭᱟᱹ ᱜᱩᱞᱤ ᱯᱟᱹᱴᱷᱤ ᱟᱨ ᱢᱤᱫᱴᱟᱝ, ᱦᱳᱭ, ᱟᱨ ᱢᱤᱫᱴᱟᱝ ᱜᱚᱞᱟ ᱵᱚᱫᱟ᱾ ᱢᱟᱱᱮ ᱚᱱᱟ ᱫᱚ ᱵᱟᱦᱟ ᱨᱮᱦᱚᱸ ᱤᱱᱠᱩ ᱜᱮ ᱟᱨ ᱢᱟᱜ ᱢᱚᱬᱮ ᱨᱮᱦᱚᱸ ᱤᱱᱠᱩ ᱜᱮ? ᱦᱳᱭ, ᱤᱱᱠᱩ ᱜᱮ᱾ ᱟᱪᱪᱷᱟ, ᱮᱱᱠᱷᱟᱱ ᱫᱤᱥᱩᱣᱟᱹ ᱠᱚ ᱵᱟᱰᱟᱭ ᱥᱟᱱᱟᱭᱮᱫ ᱠᱚᱣᱟ ᱡᱮ ᱱᱚᱣᱟ ᱢᱟᱜ ᱢᱚᱬᱮ ᱨᱮᱱᱟᱜ ᱥᱮᱨᱮᱧ ᱚᱠᱟ ᱞᱮᱠᱟ, ᱚᱱᱟᱜᱮ ᱠᱟᱹᱴᱤᱡ ᱵᱚᱱ ᱠᱩᱞᱤᱭᱮᱭᱟ, ᱠᱟᱹᱴᱤᱡ ᱵᱟᱲᱟᱭ ᱥᱟᱱᱟᱭᱮᱫ ᱠᱚᱣᱟ ᱫᱤᱥᱩᱣᱟᱹ ᱠᱚ, ᱚᱱᱟᱜᱮ ᱠᱟᱹᱴᱤᱡ ᱟᱸᱡᱚᱢ ᱟᱞᱮ ᱢᱮ᱾ ᱟᱪᱪᱷᱟ, ᱛᱚᱵᱮ ᱱᱟᱦᱟᱜ ᱵᱟᱝᱟ, ᱢᱟᱜ ᱢᱚᱬᱮ ᱜᱮ ᱱᱟᱦᱟᱜ ᱠᱚ ᱞᱟᱹᱭᱮᱫ ᱫᱚ᱾ ᱟᱫᱚ ᱭᱟ ᱜᱚᱸᱥᱟᱭ ᱵᱩᱨᱩ ᱢᱟ ᱪᱮᱛᱟᱱ ᱨᱮ ᱦᱟᱨᱟᱭ ᱢᱟ ᱠᱟᱲᱠᱮ ᱫᱚ ᱦᱟᱨᱟ ᱢᱟ ᱞᱟᱛᱟᱨ ᱨᱮ ᱵᱷᱤᱸᱫᱟᱹᱲᱮᱱ ᱵᱤᱛᱠᱤᱞ᱾ ᱭᱟ ᱜᱚᱸᱥᱟᱭ ᱫᱩᱥᱮ ᱵᱩᱭᱩ ᱦᱚ ᱵᱩᱭᱩ ᱦᱤᱨᱤ ᱜᱚᱨᱚᱱ ᱟᱹᱜᱩᱭ ᱢᱮ᱾ ᱫᱩᱥᱮ ᱵᱩᱭᱩ ᱦᱚ ᱵᱩᱭᱩ ᱪᱤᱭᱟᱹ ᱜᱚᱨᱚᱱ ᱟᱹᱜᱩᱭ ᱢᱮ᱾ ᱦᱤᱨᱤ ᱠᱮᱫ ᱞᱮᱠᱟ ᱜᱮ ᱦᱚᱭᱚ ᱵᱩᱨᱩ ᱢᱟ ᱪᱮᱛᱟᱱ ᱨᱮ ᱨᱟᱡᱽ ᱢᱟ ᱠᱟᱲᱠᱮ ᱫᱚ ᱪᱤᱭᱟᱹ ᱠᱮᱫ ᱞᱮᱠᱟ ᱜᱮ ᱦᱟᱨᱟ ᱢᱟ ᱞᱟᱛᱟᱨ ᱨᱮ ᱵᱷᱤᱸᱫᱟᱹᱲᱮᱱ ᱵᱤᱛᱠᱤᱞ᱾ ᱱᱚᱣᱟ ᱫᱚ ᱱᱤᱱᱟᱹᱜ ᱜᱮ? ᱦᱳᱭ, ᱱᱤᱭᱟᱹ ᱫᱚ ᱦᱟᱸᱜ ᱱᱤᱱᱟᱹᱜ ᱜᱮ᱾ ᱱᱚᱣᱟ ᱫᱚ ᱚᱠᱟ ᱡᱚᱠᱷᱚᱱ ᱠᱚ ᱥᱮᱨᱮᱧ ᱟᱠᱟᱫᱼᱟ ᱱᱚᱣᱟ ᱫᱚ? ᱯᱷᱮᱰᱟᱛ ᱨᱮ ᱮᱱᱮᱡ ᱛᱤᱱ ᱡᱚᱦᱚᱜ ᱠᱚ ᱮᱦᱚᱵᱟ, ᱩᱱ ᱡᱚᱦᱚᱜ ᱠᱚ ᱥᱮᱨᱮᱧᱟ᱾ ᱱᱚᱣᱟ ᱫᱚ ᱛᱤᱱ ᱡᱚᱦᱚᱜ ᱯᱷᱮᱰᱟᱛ ᱮᱱᱮᱡ ᱠᱚ ᱮᱦᱚᱵᱟ, ᱩᱱ ᱡᱚᱦᱚᱜ ᱠᱚ ᱥᱮᱨᱮᱧᱟ᱾ ᱟᱪᱪᱷᱟ, ᱞᱟᱦᱟ ᱦᱤᱞᱳᱜ ᱡᱮ ᱱᱟᱭᱠᱮ ᱚᱲᱟᱜ ᱨᱮ ᱠᱚ ᱚᱱᱟ ᱟᱡᱟᱜ ᱥᱟᱯᱟᱵ ᱠᱚ ᱵᱚᱸᱜᱟᱭ ᱧᱮᱞᱟ, ᱚᱱᱟ ᱨᱮᱱᱟᱜ ᱥᱮᱨᱮᱧ ᱡᱟᱦᱟᱱᱟᱜ ᱵᱤᱱ ᱵᱟᱰᱟᱭᱟ ᱚᱱᱠᱟᱱᱟᱜ? ᱦᱟᱯᱮ, ᱚᱱᱟ ᱫᱚ ᱱᱟᱦᱟᱜ, ᱚᱱᱟ ᱫᱚ ᱛᱤᱱ ᱡᱚᱦᱚᱜ ᱵᱚᱸᱜᱟ ᱠᱚ ᱨᱩᱢᱩᱜᱼᱟ᱾ ᱩᱢ ᱱᱟᱲᱠᱟ ᱦᱤᱞᱳᱜ ᱡᱟᱦᱟᱸ ᱠᱚ ᱢᱮᱱᱟ᱾ ᱦᱳᱭ, ᱩᱢ ᱱᱟᱲᱠᱟ ᱠᱟᱛᱮ ᱱᱟᱦᱟᱜ, ᱚᱱᱟ ᱫᱚ ᱩᱱ ᱡᱚᱦᱚᱜ ᱫᱚ ᱱᱟᱦᱟᱜ ᱠᱚ ᱚᱱᱠᱟ ᱫᱚ ᱩᱱᱠᱩ ᱫᱚ, ᱩᱱᱠᱩ ᱵᱚᱸᱜᱟ, ᱚᱠᱚᱭ ᱵᱚᱸᱜᱟ ᱚᱠᱟ ᱠᱚ ᱥᱟᱵ ᱛᱟᱠᱚᱣᱟ, ᱩᱱᱠᱩ ᱢᱟᱠᱚ ᱨᱩᱢ ᱞᱮᱱᱠᱷᱟᱱ ᱠᱚ ᱥᱟᱵ ᱛᱟᱠᱚᱣᱟ᱾ ᱟᱫᱚ, ᱟᱪᱪᱷᱟ᱾ ᱚᱱᱟ ᱨᱮᱱᱟᱜ ᱫᱚ ᱤᱭᱟᱹ ᱫᱚ ᱵᱟᱹᱱᱩᱜ ᱟᱱᱟ ᱪᱮ᱾ ᱟᱫᱚ ᱚᱱᱟ ᱨᱮᱱᱟᱜ ᱫᱚ ᱚᱱᱟ ᱰᱟᱠᱟᱣ ᱡᱚᱦᱚᱜ ᱠᱚ ᱠᱟᱹᱴᱤᱡ ᱠᱚ ᱥᱮᱨᱮᱧᱟ᱾ ᱟᱫᱚ ᱚᱱᱟ ᱤᱱᱟᱹ ᱛᱟᱭᱚᱢ ᱟᱨ ᱪᱮᱫ ᱠᱚ ᱥᱮᱨᱮᱧ, ᱚᱠᱟ ᱞᱮᱠᱟᱱᱟᱜ ᱠᱚ ᱢᱮᱱᱟᱜᱼᱟ, ᱚᱱᱟ ᱦᱚᱸ ᱠᱟᱹᱴᱤᱡ ᱟᱸᱡᱚᱢ ᱟᱵᱚᱱ ᱢᱮ᱾ ᱟᱪᱪᱷᱟ᱾ ᱡᱟᱸᱜᱚᱥᱟᱭ ᱱᱮᱸᱜᱟ ᱱᱟᱹᱯᱩᱧ ᱛᱮᱠᱟ 10 ᱥᱮᱨᱢᱟ ᱨᱮᱸᱜᱮᱡ ᱮᱱᱟ ᱦᱳ, ᱵᱟᱨᱮ ᱛᱮᱠᱚ 80 ᱥᱮᱨᱢᱟ ᱛᱮᱛᱟᱝ ᱮᱱᱟ᱾ ᱡᱟᱸᱜᱚᱥᱟᱭ ᱱᱟᱹᱯᱩᱧ ᱛᱮᱠᱚ ᱪᱟᱞᱟᱣ ᱮᱱᱟ ᱦᱳ, ᱰᱩᱭᱥᱟᱱ ᱟᱹᱛᱩ ᱛᱟᱞᱟᱛᱮ ᱦᱳ, ᱵᱟᱨᱮ ᱛᱮᱠᱚ ᱪᱟᱞᱟᱣ ᱮᱱᱟ ᱦᱳ, ᱰᱩᱭᱥᱟᱱ ᱟᱹᱛᱩ ᱵᱟᱦᱮᱨ ᱛᱮ᱾ ᱡᱟᱸᱜᱚᱥᱟᱭ ᱱᱟᱹᱯᱩᱧ ᱛᱮᱠᱚ ᱫᱩ ᱦᱤᱨᱤ ᱱᱟᱹᱜᱩ ᱠᱚᱯᱮ ᱦᱳ, ᱵᱟᱨᱮ ᱛᱮᱠᱚ ᱫᱩ ᱪᱤᱭᱟᱹ ᱱᱟᱹᱜᱩ ᱠᱚᱯᱮ᱾ ᱡᱟᱸᱜᱚᱥᱟᱭ ᱱᱟᱹᱯᱩᱧ ᱛᱮᱠᱚ ᱫᱩᱱᱤᱫᱤ ᱟᱠᱚ ᱯᱮ ᱦᱳ, ᱠᱤᱭᱟᱹ ᱨᱮ ᱥᱤᱸᱫᱩᱨ ᱫᱚ, ᱵᱟᱨᱮ ᱛᱮᱠᱚ ᱫᱩ ᱥᱮᱴᱮᱨ ᱟᱠᱚ ᱯᱮ ᱦᱳ, ᱟᱭᱱᱚᱢ ᱨᱮ ᱨᱚᱲᱟ ᱟᱫᱚ᱾ ᱱᱚᱣᱟ ᱫᱚ ᱤᱱ ᱡᱷᱟᱹᱞ ᱜᱮᱭᱟ᱾ ᱱᱚᱣᱟ ᱫᱚ ᱱᱤᱱᱟᱹᱜ ᱡᱷᱟᱹᱞ ᱜᱮᱭᱟ᱾ ᱦᱳᱭ᱾ ᱟᱪᱪᱷᱟ, ᱨᱩ ᱠᱚ ᱡᱟᱦᱟᱸ ᱞᱮᱠᱟ ᱟᱹᱵᱤᱱ ᱵᱤᱱ ᱵᱟᱰᱟᱭᱟ? ᱦᱳᱭ, ᱵᱟᱰᱟᱭ ᱜᱮᱭᱟᱞᱤᱧ ᱨᱩ ᱫᱚ᱾ ᱟᱨ ᱢᱚᱪᱟᱛᱮ ᱠᱟᱹᱴᱤᱡ ᱵᱤᱱ ᱞᱟᱹᱭ ᱫᱟᱲᱮᱭᱟᱜᱼᱟ? ᱟᱫᱚ ᱚᱱᱟ ᱢᱟ ᱢᱚᱪᱟ ᱛᱮᱫᱚ ᱟᱫᱚ ᱚᱱᱟ ᱠᱚ ᱫᱟᱜ ᱛᱤᱧ ᱡᱤᱯᱤᱧ, ᱫᱟᱜ ᱛᱤᱧ ᱡᱤᱯᱤᱧ, ᱫᱟᱜ ᱛᱤᱧ ᱡᱤᱯᱤᱧ, ᱫᱟᱜ ᱛᱤᱧ ᱡᱤᱯᱤᱧ᱾ ᱚᱱᱠᱟ ᱨᱩ ᱛᱮ ᱚᱱᱠᱟ ᱠᱚ ᱟᱫᱚ ᱚᱱᱛᱮ ᱫᱟᱜ ᱛᱤᱧ ᱫᱟᱜ ᱛᱟᱝ, ᱫᱟᱜ ᱛᱤᱧ ᱡᱤᱯᱤᱧ, ᱫᱟᱜ ᱛᱤᱧ ᱫᱟᱜ ᱛᱟᱝ, ᱫᱟᱜ ᱛᱤᱧ ᱡᱤᱯᱤᱧ, ᱫᱟᱜ ᱛᱤᱧ ᱫᱟᱜ ᱛᱟᱝ, ᱫᱟᱜ ᱛᱤᱧ ᱫᱟᱜ ᱛᱟᱝ, ᱫᱟᱜ ᱛᱤᱧ ᱛᱟᱝ, ᱫᱟᱜ ᱛᱤᱧ ᱫᱟᱜ, ᱫᱟᱜ ᱛᱤᱧ ᱫᱟᱜ ᱛᱟᱝ, ᱫᱟᱜ ᱛᱟᱝ, ᱫᱟᱜ ᱛᱤᱧ ᱛᱟᱝ, ᱫᱟᱜ ᱛᱤᱧ ᱫᱟᱜ, ᱫᱟᱜ ᱛᱤᱧ ᱫᱟᱜ ᱛᱟᱝ᱾ ᱟᱫᱚ ᱤᱱᱠᱟᱹ ᱠᱚ ᱨᱩᱭᱟ ᱠᱚ ᱟᱫᱚ᱾ ᱦᱳᱭ᱾ ᱩᱱ ᱡᱚᱦᱚᱜ ᱫᱚ ᱠᱩᱲᱤ ᱫᱚ ᱱᱚᱝᱠᱟᱭᱟᱠᱚ᱾ ᱚᱱᱟ ᱥᱟᱹᱨᱫᱤ ᱤᱭᱟᱹ ᱡᱚᱦᱚᱜ ᱫᱚ, ᱫᱤᱜ ᱛᱤᱧ ᱫᱟᱜ ᱛᱤᱧ ᱛᱟᱝ ᱫᱟᱜ ᱛᱤᱧ ᱫᱟᱜ ᱟᱸᱫᱟᱜ ᱛᱤᱧ ᱫᱟᱜ ᱛᱟᱝ, ᱟᱲᱟᱜᱚᱜᱼᱟ ᱠᱚ ᱩᱱ ᱡᱚᱦᱚᱜ ᱫᱚ᱾ ᱟᱨ ᱠᱩᱲᱤ ᱠᱚᱫᱚ ᱱᱚᱝᱠᱟ ᱠᱚ ᱫᱷᱟᱜᱚᱭ ᱤᱫᱤᱭᱟ, ᱦᱳᱭ, ᱟᱨ ᱠᱚᱲᱟ ᱠᱚᱫᱚ ᱠᱚ ᱫᱚᱱᱟᱠᱚ᱾ ᱩᱱᱠᱩ ᱫᱚᱠᱚ ᱫᱚᱱᱟᱠᱚ ᱚᱱᱚᱨᱜᱚᱞ ᱩᱱᱠᱩ ᱫᱚ᱾ ᱟᱪᱪᱷᱟ, ᱵᱟᱦᱟ ᱫᱚᱱ ᱥᱮ ᱢᱟᱜ ᱢᱚᱬᱮ ᱫᱚᱱ ᱱᱟᱦᱟᱜ ᱢᱮᱱᱟᱜᱼᱟ, ᱚᱱᱠᱟ ᱠᱚ ᱫᱚᱱ? ᱵᱟᱦᱟ ᱠᱚ ᱢᱟᱜ ᱢᱚᱬᱮ ᱠᱚ ᱫᱚᱱ ᱫᱚ ᱮᱠᱟᱭ ᱜᱮᱭᱟ᱾ ᱦᱮᱸ, ᱫᱚᱱ ᱫᱚ ᱢᱤᱫ ᱜᱮᱭᱟ᱾ ᱢᱤᱫ ᱜᱮᱭᱟ ᱫᱚᱱ ᱫᱚ᱾ ᱠᱷᱟᱹᱞᱤ ᱥᱮᱨᱮᱧ ᱛᱮᱫ ᱜᱮ ᱟᱞᱟᱫᱟ ᱟᱞᱟᱫᱟ᱾ ᱟᱞᱟᱫᱟ ᱟᱞᱟᱫᱟ᱾ ᱟᱪᱪᱷᱟ᱾ ᱤᱱᱟᱹ ᱛᱟᱭᱚᱢ ᱟᱨᱦᱚᱸ ᱪᱮᱫ ᱠᱚᱵᱤᱱ ᱵᱟᱲᱟᱭᱟ? ᱟᱫᱚ ᱤᱱᱟᱹ ᱛᱟᱭᱚᱢ ᱟᱨᱦᱚᱸ ᱥᱮᱨᱮᱧ ᱠᱚ ᱢᱮᱱᱟᱜ ᱜᱮᱭᱟ᱾ ᱡᱟ ᱜᱚᱸᱥᱟᱭ ᱛᱚᱠᱚ ᱨᱤᱱᱤᱡ ᱵᱟᱠᱲᱮ ᱢᱩᱸᱫᱟᱢ ᱱᱩᱭ ᱜᱮ ᱞᱮᱸᱰᱚᱝ ᱫᱚ᱾ ᱛᱚᱠᱚ ᱨᱤᱱᱤᱡ ᱥᱩᱯᱩ ᱥᱟᱠᱟᱢ ᱱᱩᱭ ᱜᱮ ᱜᱮᱫᱮᱨᱮ᱾ ᱡᱟ ᱜᱚᱸᱥᱟᱭ ᱢᱟᱨᱟᱝ ᱵᱩᱨᱩ ᱵᱟᱠᱲᱮ ᱢᱩᱸᱫᱟᱢ ᱱᱩᱭ ᱜᱮ ᱞᱮᱸᱰᱚᱝ ᱫᱚ᱾ ᱡᱟᱦᱮᱨ ᱮᱨᱟ ᱥᱩᱯᱩ ᱥᱟᱠᱟᱢ ᱱᱩᱭ ᱜᱮ ᱜᱮᱫᱮᱨᱮ᱾ ᱚᱸᱰᱮ ᱠᱷᱚᱱ ᱫᱚ ᱟᱫᱚ ᱚᱱᱛᱮ ᱵᱚᱸᱜᱟ ᱠᱚ ᱞᱟᱹᱭ ᱤᱫᱤᱜᱼᱟ ᱦᱟᱹᱱᱠᱩ ᱡᱚᱛᱚ᱾ ᱡᱟ ᱜᱚᱸᱥᱟᱭ ᱢᱟᱨᱟᱝ, ᱡᱟ ᱜᱚᱸᱥᱟᱭ ᱢᱚᱬᱮ ᱠᱚᱨᱮᱱ ᱵᱟᱠᱲᱮ ᱢᱩᱸᱫᱟᱢ ᱱᱩᱭ ᱜᱮ ᱞᱮᱸᱰᱚᱢ ᱫᱚ᱾ ᱛᱩᱨᱩᱭ ᱠᱚᱨᱮᱱ ᱥᱩᱯᱩ ᱥᱟᱠᱟᱢ ᱱᱩᱭ ᱜᱮ ᱜᱮᱫᱮᱨᱮ᱾ ᱡᱟ ᱜᱚᱸᱥᱟᱭ ᱢᱟᱹᱡᱷᱤ ᱦᱟᱲᱟᱢ ᱵᱟᱠᱲᱮ ᱢᱩᱸᱫᱟᱢ ᱱᱩᱭ ᱜᱮ ᱞᱮᱸᱰᱚᱢ ᱫᱚ᱾ ᱫᱤᱥᱚᱢ ᱢᱚᱬᱮ ᱥᱩᱯᱩ ᱥᱟᱠᱟᱢ ᱱᱩᱭ ᱜᱮ ᱜᱮᱫᱮᱨᱮ᱾ ᱱᱚᱣᱟ ᱫᱚ ᱱᱚᱝᱠᱟ ᱜᱮ ᱪᱟᱞᱟᱣ ᱤᱫᱤᱜᱼᱟ᱾ ᱦᱳᱭ, ᱟᱫᱚ ᱵᱚᱸᱜᱟ ᱵᱚᱱ ᱧᱩᱛᱩᱢ ᱤᱫᱤ ᱠᱮᱫ ᱠᱚᱣᱟ ᱚᱱᱠᱟ, ᱟᱫᱚ ᱤᱱᱟᱹᱜ ᱠᱷᱟᱱ ᱜᱮ ᱱᱟᱜ ᱵᱚᱸᱜᱟ ᱵᱟᱠᱚ ᱦᱤᱡᱩᱜᱼᱟ᱾ ᱱᱚᱣᱟ ᱫᱚ ᱢᱟᱜ ᱢᱚᱬᱮ ᱜᱮ ᱪᱟᱞᱟᱣ ᱤᱫᱤᱭᱮᱱᱟ᱾ ᱦᱳᱭ, ᱱᱚᱣᱟ ᱫᱚ ᱢᱟᱜ ᱢᱚᱬᱮ ᱜᱮ ᱪᱟᱞᱟᱣ ᱤᱫᱤᱭᱮᱱᱟ᱾ ᱟᱨᱦᱚᱸ ᱡᱟᱦᱟᱸ ᱞᱮᱠᱟ ᱢᱟᱜ ᱢᱚᱬᱮ ᱨᱮᱱᱟᱜ ᱵᱤᱱ ᱵᱟᱰᱟᱭᱟ? ᱢᱟᱜ ᱢᱚᱬᱮ ᱨᱮᱱᱟᱜ ᱫᱚ ᱢᱮᱱᱟᱜ ᱜᱮᱭᱟ ᱟᱹᱰᱤ ᱜᱟᱱ ᱥᱮᱨᱮᱧ ᱜᱮ᱾ ᱟᱹᱰᱤ ᱜᱟᱱ ᱜᱮ ᱥᱮᱨᱮᱧ ᱫᱚ ᱢᱮᱱᱟᱜᱼᱟ᱾ ᱟᱹᱰᱤ ᱜᱟᱱ ᱥᱮᱨᱮᱧ ᱢᱮᱱᱟᱜᱼᱟ᱾ ᱦᱳᱭ᱾ ᱛᱚᱠᱚ ᱨᱮᱱᱟᱜ ᱠᱩᱸᱭ ᱫᱟᱨᱮ ᱫᱟ ᱥᱤᱢ ᱠᱤᱱ ᱩᱱᱩᱢᱮᱱᱟ ᱦᱳ᱾ ᱛᱚᱠᱚ ᱨᱮᱱᱟᱜ ᱰᱟᱹᱰᱤ ᱫᱟᱨᱮ ᱥᱮᱨᱟᱞᱤ ᱠᱤᱱ ᱪᱟᱯᱮ᱾ ᱡᱟᱭ ᱜᱚᱸᱥᱟᱭ ᱢᱟᱨᱟᱝ ᱵᱩᱨᱩ ᱠᱩᱸᱭ ᱫᱟᱨᱮ ᱫᱟᱜ ᱥᱤᱢ ᱠᱤᱱ ᱩᱱᱩᱢᱮᱱᱟ ᱦᱳ᱾ ᱡᱟᱦᱮᱨ ᱮᱨᱟ ᱰᱟᱹᱰᱤ ᱫᱟᱨᱮ ᱥᱮᱨᱟᱞᱤ ᱠᱤᱱ ᱪᱟᱯᱮ᱾ ᱚᱱᱟ ᱦᱚᱸ ᱟᱫᱚ ᱵᱚᱸᱜᱟ ᱠᱚ ᱦᱟᱱᱛᱮ ᱠᱚ ᱧᱩᱢ ᱤᱫᱤᱭᱟ᱾ ᱟᱪᱪᱷᱟ᱾ ᱡᱟᱭ ᱜᱚᱸᱥᱟᱭ ᱢᱚᱬᱮ ᱠᱚᱣᱟ ᱠᱩᱸᱭ ᱫᱟᱨᱮ ᱫᱟᱜ ᱥᱤᱢ ᱠᱤᱱ ᱩᱱᱩᱢᱮᱱᱟ ᱦᱳ᱾ ᱛᱩᱨᱩᱭ ᱠᱚᱣᱟ ᱰᱟᱹᱰᱤ ᱫᱟᱨᱮ ᱥᱮᱨᱟᱞᱤ ᱠᱤᱱ ᱪᱟᱯᱮ᱾ ᱡᱟᱭ ᱜᱚᱸᱥᱟᱭ ᱢᱟᱹᱡᱷᱤ ᱦᱟᱲᱟᱢ ᱠᱩᱸᱭ ᱫᱟᱨᱮ ᱫᱟᱜ ᱥᱤᱢ ᱠᱤᱱ ᱩᱱᱩᱢᱮᱱᱟ ᱦᱳ᱾ ᱫᱤᱥᱚᱢ ᱦᱚᱲ ᱰᱟᱹᱰᱤ ᱫᱟᱨᱮ ᱥᱮᱨᱟᱞᱤ ᱠᱤᱱ ᱪᱟᱯᱮ᱾ ᱟᱫᱚ ᱱᱚᱝᱠᱟ ᱜᱮ, ᱱᱚᱝᱠᱟ ᱜᱮ ᱪᱟᱞᱟᱣ ᱤᱫᱤᱜᱼᱟ᱾ ᱦᱳᱭ, ᱚᱱᱟ ᱫᱚ ᱟᱫᱚ ᱵᱚᱸᱜᱟ ᱩᱱᱠᱩ ᱱᱟᱜ ᱵᱚᱱ ᱧᱩᱢ ᱪᱟᱵᱟ ᱞᱮᱠᱚ ᱠᱷᱟᱱ ᱢᱩᱪᱟᱹᱫ ᱮᱱᱟ᱾ ᱟᱫᱚ ᱟᱨ ᱵᱟᱦᱟ ᱨᱮᱱᱟᱜ ᱫᱚ ᱚᱠᱟ ᱞᱮᱠᱟ? ᱵᱟᱦᱟ ᱨᱮᱱᱟᱜ ᱢᱤᱫ ᱵᱟᱨ ᱡᱩᱫᱤ ᱵᱤᱱ ᱟᱸᱡᱚᱢ ᱟᱵᱚᱱᱟ᱾ ᱦᱳᱭ, ᱟᱫᱚ ᱵᱟᱦᱟ ᱨᱮᱱᱟᱜ ᱫᱚ ᱱᱟᱦᱟᱜ ᱚᱱᱟ ᱯᱷᱮᱰᱟᱛ ᱨᱮ ᱚᱠᱟ ᱠᱚ ᱥᱮᱨᱮᱧᱟ, ᱤᱱᱟᱹ ᱫᱚ ᱱᱟᱦᱟᱜ ᱤᱱᱟᱹᱜᱮ᱾ ᱟᱫᱚ ᱵᱟᱦᱟ ᱨᱮᱱᱟᱜ ᱫᱚ ᱵᱟᱦᱟ ᱞᱮᱠᱟ ᱠᱚ ᱥᱮᱨᱮᱧᱟ ᱱᱟᱦᱟᱜ᱾ ᱟᱪᱪᱷᱟ᱾ ᱫᱮᱞᱮ ᱥᱮᱞᱮ ᱵᱟᱦᱟᱭᱮᱱᱟ ᱵᱩᱨᱩ ᱢᱩᱨᱩ ᱫᱚ, ᱞᱩᱜᱩ ᱵᱩᱨᱩ ᱠᱷᱚᱫᱮ ᱢᱟᱛᱠᱚᱢ ᱜᱮᱞᱮᱭᱮᱱᱟ, ᱜᱷᱟᱱᱴᱟ ᱵᱟᱲᱤ ᱥᱟᱹᱨᱤ ᱥᱟᱨᱡᱚᱢ ᱵᱟᱦᱟᱭᱮᱱᱟ᱾ ᱡᱟ ᱜᱚᱸᱥᱟᱭ ᱫᱮ ᱫᱮᱞᱟ ᱱᱚᱰᱚᱠ, ᱡᱟ ᱜᱚᱸᱥᱟᱭ ᱫᱮ ᱫᱮᱞᱟᱝ ᱵᱟᱦᱮᱨ, ᱡᱟ ᱜᱚᱸᱥᱟᱭ ᱫᱮ ᱫᱮᱞᱟᱝ ᱫᱤᱥᱚᱢ ᱛᱮ᱾ ᱡᱟ ᱜᱚᱸᱥᱟᱭ ᱵᱟᱹᱵᱩ ᱫᱚᱞᱟᱝ ᱠᱟᱹᱠᱤ ᱛᱟᱹᱨᱤ ᱠᱟᱭᱚ, ᱚ ᱵᱟᱹᱵᱩ ᱫᱚᱞᱟᱝ ᱠᱟᱠᱟ ᱛᱟᱹᱨᱤ ᱠᱟᱭᱚ, ᱳ ᱫᱮ ᱫᱮᱞᱟᱝ ᱚᱰᱚᱠᱚᱜ ᱡᱟ ᱜᱚᱸᱥᱟᱭ, ᱫᱮ ᱫᱮᱞᱟᱝ ᱵᱟᱦᱮᱨᱚ᱾ ᱟᱫᱚ ᱱᱚᱣᱟ ᱢᱟ ᱵᱚᱸᱜᱟ ᱨᱮᱱᱟᱜ ᱠᱷᱟᱫᱽᱫᱚ ᱠᱟᱱᱟ ᱫᱚ, ᱨᱳᱞ ᱟᱨ ᱢᱮᱨᱟ ᱢᱟ, ᱚᱱᱟ ᱫᱚ ᱵᱟᱝ ᱡᱚ ᱟᱠᱟᱱ ᱠᱷᱟᱹᱛᱤᱨ ᱛᱮ ᱚᱱᱟ ᱫᱚᱠᱤᱱ ᱨᱚᱯᱚᱲ ᱠᱟᱱᱟ ᱵᱚᱸᱜᱟ᱾ ᱟᱪᱪᱷᱟ, ᱟᱪᱪᱷᱟ᱾ ᱟᱫᱚ ᱩᱱ ᱡᱚᱦᱚᱜ ᱟᱫᱚ ᱡᱟ ᱜᱚᱸᱥᱟᱭ ᱥᱟᱠᱟᱢ ᱥᱟᱠᱟᱢ ᱵᱟᱦᱟᱭᱮᱱᱟ ᱨᱳᱞ ᱫᱚ, ᱰᱟᱹᱨ ᱰᱟᱹᱨ ᱡᱚᱭᱮᱱᱟ ᱢᱮᱨᱟᱞ ᱫᱚ, ᱪᱮᱫ ᱪᱤᱠᱟᱹ ᱚᱰᱚᱠᱚᱜ ᱡᱟ ᱜᱚᱸᱥᱟᱭ, ᱪᱮᱫ ᱪᱤᱠᱟᱹᱧ ᱵᱟᱦᱮᱨᱚ᱾ ᱱᱚᱣᱟ ᱫᱚ ᱱᱟᱦᱟᱜ ᱵᱟᱦᱟ᱾ ᱱᱚᱣᱟ ᱫᱚ ᱵᱟᱦᱟ ᱪᱟᱞᱟᱣ ᱤᱫᱤᱭᱮᱱᱟ᱾ ᱦᱳᱭ᱾ ᱟᱨᱦᱚᱸ ᱟᱹᱰᱤ ᱜᱟᱱ ᱵᱟᱦᱟ ᱫᱚ, ᱟᱹᱰᱤ ᱰᱷᱮᱨ ᱵᱟᱦᱟ ᱥᱮᱨᱮᱧ ᱫᱚ᱾ ᱵᱟᱦᱟ ᱥᱮᱨᱮᱧ ᱫᱚ ᱟᱹᱰᱤ ᱰᱷᱮᱨ ᱢᱮᱱᱟᱜᱼᱟ᱾ ᱦᱳᱭ᱾ ᱟᱨᱦᱚᱸ ᱢᱤᱫᱴᱟᱝ ᱡᱩᱫᱤ ᱚᱱᱠᱟᱱᱟᱜ ᱵᱤᱱ ᱞᱟᱹᱭ, ᱦᱳᱭ, ᱥᱮᱨᱮᱧ ᱫᱟᱲᱮᱭᱟᱜ ᱠᱷᱟᱱ᱾ ᱞᱟᱹᱭ ᱟᱹᱞᱤᱧ, ᱞᱟᱹᱭ ᱟᱹᱞᱤᱧ᱾ ᱦᱳᱭ᱾ ᱡᱟ ᱜᱚᱸᱥᱟᱭ ᱫᱤᱥᱚᱢ ᱫᱤᱥᱚᱢᱮ ᱫᱟᱬᱟ ᱠᱮᱫᱟ ᱜᱚᱸᱥᱟᱭ, ᱛᱩᱲᱩᱠ ᱫᱤᱥᱚᱢᱮ ᱫᱟᱬᱟ ᱠᱮᱫᱟ ᱜᱚᱸᱥᱟᱭ, ᱵᱟᱨᱟ ᱫᱤᱥᱚᱢᱮ ᱥᱟᱸᱜᱷᱟᱨ ᱠᱮᱫᱟ ᱜᱚᱸᱥᱟᱭ, ᱫᱤᱥᱚᱢ ᱫᱚ ᱫᱩᱫᱚ ᱜᱮᱲᱜᱮ᱾ ᱡᱟ ᱜᱚᱸᱥᱟᱭ ᱛᱚᱠᱟ ᱫᱤᱥᱚᱢ ᱛᱩᱯᱩᱧ ᱠᱟᱱᱟ ᱜᱚᱸᱥᱟᱭ, ᱛᱚᱠᱟ ᱫᱤᱥᱚᱢ ᱟᱯᱟᱜ ᱠᱟᱱᱟ ᱢᱤᱨᱤᱭᱚ, ᱫᱤᱥᱚᱢ ᱫᱚ ᱫᱩᱫᱩ ᱜᱮᱲᱜᱮ᱾ ᱡᱟ ᱜᱚᱸᱥᱟᱭ ᱛᱩᱲᱩᱠ ᱫᱤᱥᱚᱢ ᱛᱩᱯᱩᱧ ᱠᱟᱱᱟ ᱜᱚᱸᱥᱟᱭ, ᱵᱟᱨᱟ ᱫᱤᱥᱚᱢ ᱟᱯᱟᱜ ᱠᱟᱱᱟ ᱢᱤᱨᱤᱜᱮᱭᱚ, ᱫᱤᱥᱚᱢ ᱫᱚ ᱫᱩᱫᱚ ᱜᱮᱲᱜᱮ᱾ ᱡᱟ ᱜᱚᱸᱥᱟᱭ ᱪᱮᱛᱮ ᱛᱮᱠᱚ ᱛᱩᱯᱩᱧ ᱠᱟᱱᱟ ᱜᱚᱸᱥᱟᱭ, ᱪᱮᱛᱮ ᱛᱮᱠᱚ ᱢᱟᱯᱟᱜ ᱠᱟᱱᱟ ᱢᱤᱨᱤᱭᱚ, ᱫᱤᱥᱚᱢ ᱫᱚ ᱫᱩᱫᱚ ᱜᱮᱲᱜᱮ᱾ ᱜᱚᱸᱥᱟᱭ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱤ ᱫᱤᱥᱚᱢ ᱫᱚ ᱟᱫᱚ ᱫᱚᱝᱜᱮ᱾ ᱟᱫᱚᱭ ᱢᱮᱱᱟ, ᱱᱟᱞᱚ ᱟᱯᱮ ᱛᱩᱯᱩᱧ ᱛᱟᱵᱚᱱ ᱜᱚᱸᱥᱟᱭ, ᱱᱟᱞᱚ ᱡᱟᱯᱮ ᱢᱟᱯᱟᱜ ᱛᱟᱵᱚᱱ ᱢᱟᱹᱨᱤᱜᱤᱭᱚ, ᱢᱟᱹᱭ ᱜᱚᱱᱚᱝ ᱴᱟᱠᱟ ᱛᱮ ᱫᱤᱥᱚᱢ ᱠᱤᱨᱤᱧᱟ ᱡᱟ ᱜᱚᱸᱥᱟᱭ, ᱢᱟᱹᱭ ᱜᱚᱱᱚᱝ ᱴᱟᱠᱟ ᱛᱮ ᱫᱤᱥᱚᱢ ᱨᱚᱯᱷᱟᱭᱟ᱾ ᱱᱚᱣᱟ ᱫᱚ ᱤᱱᱟᱹᱜ ᱜᱮ ᱢᱩᱪᱟᱹᱫ᱾ ᱱᱚᱣᱟ ᱫᱚ ᱱᱤᱝᱠᱟᱹ ᱜᱮ᱾ ᱦᱮᱸ᱾ ᱢᱟᱱᱮ ᱱᱚᱝᱠᱟ ᱜᱮ ᱟᱭᱢᱟ ᱥᱮᱨᱮᱧ ᱢᱮᱱᱟᱜᱼᱟ᱾ ᱦᱳᱭ᱾ ᱟᱫᱚ ᱚᱱᱟ ᱥᱮᱸᱫᱽᱨᱟ ᱠᱚ ᱮᱢᱟᱱ ᱠᱚ ᱢᱮᱱᱟᱜ ᱜᱮᱭᱟ᱾ ᱟᱪᱪᱷᱟ᱾ ᱟᱨᱦᱚᱸ ᱵᱤᱱ ᱥᱮᱨᱮᱧ ᱫᱟᱲᱮᱭᱟᱜ ᱠᱷᱟᱱ ᱫᱚ ᱢᱤᱫ ᱵᱟᱨ ᱟᱸᱡᱚᱢ ᱟᱵᱚᱱ ᱵᱤᱱ ᱟᱨ ᱵᱚᱱ ᱢᱩᱪᱟᱹᱫᱟ ᱱᱚᱣᱟ ᱟᱠᱷᱲᱟ ᱫᱚ᱾ ᱦᱳᱭ, ᱦᱳᱭ, ᱦᱳᱭ᱾ ᱥᱮᱨᱮᱧ ᱟᱵᱚᱱ, ᱦᱟᱯᱮ ᱛᱷᱚᱲᱟ ᱟᱨ ᱢᱤᱫᱴᱟᱝ ᱤᱧ ᱥᱮᱨᱮᱧᱟ᱾ ᱞᱩᱜᱩ ᱵᱩᱨᱩ ᱞᱩᱢᱟᱢ ᱞᱩᱢᱟᱢ ᱫᱚ ᱜᱷᱟᱱᱴᱟ ᱵᱟᱲᱤ ᱞᱟᱹᱨᱤᱭᱟᱹ, ᱪᱮᱛᱮ ᱛᱮᱞᱟᱝ ᱴᱩᱸᱰᱟᱹᱝ ᱴᱩᱸᱰᱟᱹᱝ ᱠᱤᱱ ᱡᱟ ᱜᱚᱸᱥᱟᱭ, ᱪᱮᱛᱮ ᱛᱮᱞᱟᱝ ᱪᱟᱯᱟᱱ ᱠᱤᱱ᱾ ᱡᱟ ᱜᱚᱸᱥᱟᱭ ᱢᱮᱱᱟ ᱢᱮᱱᱟ ᱯᱟᱱᱜᱚ ᱱᱟᱹᱲᱤ ᱫᱚ, ᱢᱮᱱᱟ ᱢᱮᱱᱟ ᱜᱩᱣᱟᱹ ᱱᱟᱹᱲᱤ ᱫᱚ, ᱤᱱᱟᱹ ᱨᱮᱞᱟᱝ ᱴᱩᱸᱰᱟᱹᱝ ᱴᱩᱸᱰᱟᱹᱝ ᱠᱤᱱ ᱡᱟ ᱜᱚᱸᱥᱟᱭ, ᱤᱱᱟᱹ ᱨᱮᱞᱟᱝ ᱪᱟᱯᱟᱱ ᱠᱤᱱ᱾ ᱱᱚᱣᱟ ᱫᱚ ᱱᱤᱝᱠᱟᱹ ᱜᱮ᱾ ᱟᱫᱚ ᱟᱨᱦᱚᱸ ᱢᱮᱱᱟᱜ ᱜᱮ ᱠᱷᱟᱱ ᱢᱟ ᱢᱮᱱᱟᱜ ᱜᱮᱭᱟ, ᱢᱮᱱᱠᱷᱟᱱ, ᱟᱹᱵᱤᱱᱟᱜ ᱟᱨᱦᱚᱸ ᱢᱮᱱᱟᱜ ᱢᱟ ᱥᱮᱨᱮᱧ ᱟᱹᱰᱤ ᱜᱟᱱ ᱜᱮ᱾ ᱟᱹᱵᱤᱱᱟᱜ ᱩᱢᱮᱨ ᱨᱮ ᱧᱮᱞ ᱠᱟᱛᱮ ᱩᱱᱟᱹᱜ ᱵᱟᱝ ᱠᱩᱞᱤ ᱥᱟᱱᱟᱭᱮᱫ ᱞᱤᱧᱟ᱾ ᱟᱫᱚ ᱡᱩᱫᱤ ᱵᱤᱱ ᱫᱟᱲᱮᱭᱟᱜ ᱠᱷᱟᱱ ᱫᱚ ᱟᱨ ᱢᱤᱫ ᱵᱟᱨ ᱵᱤᱱ ᱟᱸᱡᱚᱢ ᱫᱟᱲᱮᱭᱟᱜ ᱠᱷᱟᱱ ᱫᱚ ᱱᱟᱯᱟᱭᱚᱜ ᱜᱮᱭᱟ᱾ ᱪᱮᱠᱟᱛᱮ ᱱᱚᱛᱮ ᱢᱟ ᱟᱹᱰᱤ ᱠᱚᱢ ᱜᱮᱞᱮ ᱦᱤᱡᱩᱜᱼᱟ ᱱᱚᱣᱟ ᱢᱚᱭᱩᱨᱵᱷᱚᱸᱡᱽ ᱰᱤᱥᱴᱤᱠ᱾ ᱟᱞᱮ ᱫᱚ ᱠᱳᱞᱠᱟᱛᱟ ᱠᱷᱚᱱ ᱞᱮ ᱦᱮᱡ ᱟᱠᱟᱱᱟ᱾ ᱮᱱᱠᱷᱟᱱ ᱱᱚᱛᱮᱱᱟᱜ ᱠᱟᱞᱪᱟᱨ ᱥᱮ ᱱᱚᱛᱮᱱᱟᱜ ᱞᱟᱠᱪᱟᱨ ᱚᱠᱟ ᱞᱮᱠᱟᱱᱟ, ᱚᱱᱟᱜᱮ ᱥᱟᱱᱟᱢ ᱫᱤᱥᱩᱣᱟᱹ ᱠᱚ ᱵᱟᱰᱟᱭ ᱥᱟᱱᱟᱭᱮᱫ ᱠᱚᱣᱟ᱾ ᱚᱱᱟᱛᱮ ᱟᱨᱦᱚᱸ ᱢᱤᱫ ᱵᱟᱨ ᱥᱮᱨᱮᱧ ᱡᱩᱫᱤ ᱵᱤᱱ ᱟᱸᱡᱚᱢ ᱟᱵᱚᱱᱟ, ᱚᱱᱟ ᱮᱱᱠᱷᱟᱱ ᱟᱹᱰᱤ ᱠᱚ ᱨᱟᱹᱥᱠᱟᱹᱜᱼᱟ ᱫᱤᱥᱩᱣᱟᱹ ᱠᱚ᱾ ᱭᱟ ᱜᱚᱸᱥᱟᱭ ᱛᱚᱠᱚᱭ ᱢᱮᱫ ᱫᱟᱨᱟᱭ ᱠᱟᱱᱟ, ᱠᱟᱹᱯᱤ ᱢᱟ ᱜᱚᱜ ᱠᱟᱛᱮ, ᱚᱛ ᱢᱟ ᱰᱤᱜᱽᱨᱤ ᱰᱤᱜᱽᱨᱤ ᱦᱟᱞᱮ, ᱥᱮᱨᱢᱟ ᱵᱟᱨᱟᱝ ᱵᱟᱨᱟᱝ᱾ ᱛᱚᱠᱚᱭ ᱢᱮᱫ ᱫᱟᱨᱟᱭ ᱠᱟᱱ, ᱫᱟᱹᱣᱲᱟᱹ ᱢᱟ ᱫᱤᱯᱤᱞ ᱠᱟᱛᱮ, ᱚᱛ ᱢᱟ ᱯᱚᱨᱚᱭ ᱯᱚᱨᱚᱭ ᱦᱟᱞᱮ, ᱥᱮᱨᱢᱟ ᱫᱚᱝᱜᱚᱭ ᱫᱚᱝᱜᱚᱭ᱾ ᱢᱟᱨᱟᱝ ᱵᱩᱨᱩ ᱫᱟᱨᱟᱭ ᱠᱟᱱᱟ, ᱠᱟᱹᱯᱤ ᱢᱟ ᱜᱚᱜ ᱠᱟᱛᱮ, ᱚᱛ ᱢᱟ ᱰᱤᱜᱽᱨᱤ ᱰᱤᱜᱽᱨᱤ ᱦᱟᱞᱮ, ᱥᱮᱨᱢᱟ ᱵᱟᱨᱟᱝ ᱵᱟᱨᱟᱝ᱾ ᱡᱟᱦᱮᱨ ᱮᱨᱟ ᱫᱟᱨᱟᱭ ᱠᱟᱱ, ᱫᱟᱹᱣᱲᱟᱹ ᱢᱟ ᱫᱤᱯᱤᱞ ᱠᱟᱛᱮ, ᱚᱛ ᱢᱟ ᱯᱚᱨᱚᱭ ᱯᱚᱨᱚᱭ ᱦᱟᱞᱮ, ᱥᱮᱨᱢᱟ ᱫᱚᱝᱜᱚᱭ ᱫᱚᱝᱜᱚᱭ᱾ ᱭᱟ ᱜᱚᱸᱥᱟᱭ ᱢᱚᱬᱮ ᱠᱚ ᱫᱟᱨᱟ ᱠᱚ ᱠᱟᱱᱟ, ᱟᱜᱼᱥᱟᱨ ᱢᱟ ᱥᱟᱵ ᱠᱟᱛᱮ, ᱚᱛ ᱢᱟ ᱰᱤᱜᱽᱨᱤ ᱰᱤᱜᱽᱨᱤ ᱦᱟᱞᱮ, ᱥᱮᱨᱢᱟ ᱫᱚᱝᱜᱚᱭ ᱫᱚᱝᱜᱚᱭ᱾ ᱛᱩᱨᱩᱭ ᱠᱚ ᱫᱟᱨᱟ ᱠᱚ ᱠᱟᱱ, ᱚᱛ ᱢᱟ ᱰᱤᱜᱽᱨᱤ ᱰᱤᱜᱽᱨᱤ ᱦᱟᱞᱮ, ᱥᱮᱨᱢᱟ, ᱚᱛ ᱢᱟ ᱯᱚᱨᱚᱭ ᱯᱚᱨᱚᱭ ᱦᱟᱞᱮ, ᱥᱮᱨᱢᱟ ᱫᱚᱝᱜᱚᱭ ᱫᱚᱝᱜᱚᱭ᱾ ᱭᱟ ᱜᱚᱸᱥᱟᱭ ᱢᱟᱹᱡᱷᱤ ᱦᱟᱲᱟᱢ ᱫᱟᱨᱟᱭ ᱠᱟᱱ, ᱚᱛ ᱢᱟ ᱰᱤᱜᱽᱨᱤ ᱰᱤᱜᱽᱨᱤ ᱦᱟᱞᱮ, ᱥᱮᱨᱢᱟ ᱫᱚᱝᱜᱚᱭ ᱫᱚᱝ, ᱥᱮᱨᱢᱟ ᱵᱟᱨᱟᱝ ᱵᱟᱨᱟᱝ᱾ ᱫᱤᱥᱚᱢ ᱦᱚᱲ ᱠᱚ ᱫᱟᱨᱟᱭ ᱠᱟᱱ, ᱭᱚᱛᱚᱢᱟ ᱯᱚᱨᱚᱭ ᱯᱚᱨᱚᱭ, ᱦᱟᱞᱮ ᱥᱮᱨᱢᱟ ᱫᱚᱝᱜᱚᱭ ᱫᱚᱝᱜᱚᱭ᱾ ᱟᱫᱚ ᱤᱱᱟᱹᱜ ᱜᱮ᱾ ᱟᱹᱰᱤ ᱟᱹᱰᱤ ᱥᱟᱨᱦᱟᱣ ᱢᱟᱱᱚᱛᱟᱱ ᱥᱚᱨᱮᱱ ᱜᱚᱢᱠᱮ᱾ ᱱᱚᱣᱟ ᱥᱟᱱᱛᱟᱲᱤ ᱱᱤᱭᱩᱡᱽ ᱠᱷᱚᱱ ᱤᱧ ᱫᱷᱚᱱᱚᱱᱡᱚᱭ ᱥᱚᱨᱮᱱ, ᱢᱚᱭᱩᱨᱵᱷᱚᱸᱡᱽ ᱰᱤᱥᱴᱨᱤᱠᱴ ᱠᱷᱚᱱ ᱤᱧ ᱱᱚᱣᱟ ᱫᱚᱧ ᱩᱪᱷᱟᱹᱱ ᱠᱮᱫ ᱛᱟᱵᱚᱱᱟ᱾ ᱢᱟ ᱛᱚᱵᱮ ᱥᱟᱱᱟᱢ ᱠᱚ, ᱥᱟᱱᱟᱢ ᱫᱤᱥᱩᱣᱟᱹ ᱠᱚ ᱤᱧ ᱯᱟᱦᱴᱟ ᱠᱷᱚᱱ, ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ ᱥᱟᱱᱟᱢ ᱠᱚ ᱞᱟᱥᱟᱬᱦᱮᱫ ᱡᱚᱦᱟᱨ᱾